ᱢᱟ ᱫᱤᱠᱩ ᱡᱟᱹᱛᱤ ᱫᱚ ᱟᱠᱚᱣᱟᱜ ᱵᱷᱟᱥᱟ ᱪᱮ ᱟᱠᱚᱣᱟᱜ ᱦᱟᱥᱟ ᱞᱟᱹᱜᱤᱫ ᱟᱠᱚ ᱠᱚ ᱞᱟᱹᱲᱦᱟᱹᱭᱟ, ᱢᱮᱱᱠᱷᱟᱱ ᱟᱵᱚᱨᱮᱱ ᱥᱟᱸᱜᱮ ᱦᱚᱲ ᱫᱚ ᱚᱠᱟᱨᱮ ᱡᱟᱛᱨᱟ ᱯᱟᱛᱟ ᱯᱨᱟᱭᱤᱡᱽ ᱡᱚᱢ, ᱚᱱᱟ ᱞᱟᱹᱜᱤᱫ ᱫᱚ ᱵᱤᱱᱟᱹ ᱱᱮᱣᱛᱟ ᱛᱮ ᱠᱚ ᱫᱟᱹᱲ ᱤᱫᱤᱭᱟ᱾ ᱢᱮᱱᱠᱷᱟᱱ ᱟᱹᱛᱩ ᱴᱚᱞᱟ ᱨᱮ ᱯᱨᱳᱜᱨᱟᱢ ᱠᱚ ᱡᱟᱦᱟᱸ ᱟᱵᱚᱣᱟᱜ ᱱᱤᱲᱯᱷᱩᱞᱟᱜ ᱪᱟᱞᱟᱜ ᱠᱟᱱᱟ, ᱡᱟᱦᱟᱸ ᱫᱚ ᱢᱟᱱᱮ ᱤᱛᱤᱦᱟᱥ ᱨᱮ ᱵᱟᱵᱚ ᱦᱤᱲᱤᱧ ᱫᱟᱲᱮᱭᱟᱜ ᱠᱟᱱᱟ, ᱩᱱᱟᱹᱜ ᱦᱟᱨᱠᱮᱛ ᱛᱟᱞᱟ ᱛᱮᱠᱚ ᱠᱟᱹᱢᱤ ᱟᱠᱟᱫᱼᱟ, ᱡᱟᱦᱟᱸ ᱫᱚ ᱥᱤᱫᱚ ᱢᱩᱨᱢᱩ ᱛᱤᱠᱤᱱ ᱪᱮ ᱜᱚᱢᱠᱮ ᱥᱟᱞᱠᱷᱟᱱ ᱢᱩᱨᱢᱩ ᱛᱤᱠᱤᱱ ᱛᱮᱦᱮᱧ ᱱᱚᱝᱠᱟᱱᱟᱜ ᱨᱮᱫᱚ ᱦᱩᱱᱟᱹᱝ ᱫᱟᱠᱟ ᱠᱚ ᱡᱚᱢ ᱠᱚ ᱵᱟᱹᱜᱤᱭᱟᱛᱮ ᱟᱯᱱᱟᱨᱟᱜ ᱚᱫᱷᱤᱠᱟᱨ ᱪᱮ ᱱᱚᱣᱟ ᱠᱚ ᱡᱤᱛᱠᱟᱹᱨ ᱢᱟᱦᱟ ᱫᱚ ᱦᱩᱱᱟᱹᱝ ᱢᱟᱱᱟᱣ ᱨᱮᱭᱟᱜ᱾ ᱥᱚᱦᱤᱫ ᱥᱤᱫᱚ ᱢᱩᱨᱢᱩ ᱛᱤᱠᱤᱱ ᱩᱱᱟᱹᱜ ᱞᱟᱹᱲᱦᱟᱹᱭ ᱠᱟᱛᱮ ᱟᱵᱚ ᱡᱟᱦᱟᱸ ᱥᱟᱱᱛᱟᱞ ᱯᱟᱨᱜᱟᱱᱟ ᱠᱤᱱ ᱵᱮᱱᱟᱣ ᱠᱮᱜᱼᱟ, ᱟᱨ ᱡᱟᱦᱟᱸ ᱮᱥᱯᱤᱴᱤ ᱠᱟᱹᱱᱩᱱ, ᱛᱚ ᱚᱱᱟ ᱞᱮᱠᱟᱛᱮ ᱟᱫᱚ ᱩᱱᱠᱤᱱ ᱡᱟᱦᱟᱸ ᱟᱠᱚᱨᱮᱱ ᱯᱷᱮᱢᱮᱞᱤ ᱫᱚ ᱱᱤᱛ ᱦᱚᱸ ᱨᱮᱸᱜᱮᱡ ᱚᱨᱮᱡ ᱨᱮᱜᱮ ᱢᱮᱱᱟᱜ ᱠᱚᱣᱟ, ᱨᱮᱡᱟ ᱠᱩᱞᱤ ᱠᱟᱹᱢᱤᱭᱮᱫᱼᱟ ᱠᱚ᱾ ᱟᱫᱚ ᱚᱱᱠᱟ ᱛᱩᱞᱩᱡ ᱛᱮ ᱜᱚᱢᱠᱮ ᱥᱟᱞᱠᱷᱟᱱ ᱢᱩᱨᱢᱩ ᱛᱤᱠᱤᱱ ᱪᱤᱱᱛᱟᱹ ᱠᱮᱜᱼᱟ ᱠᱤ ᱥᱚᱨᱠᱟᱨ ᱦᱚᱸ ᱱᱚᱣᱟ ᱵᱟᱠᱚ ᱪᱤᱱᱛᱟᱹ ᱞᱮᱫ ᱛᱟᱦᱮᱱ᱾ ᱟᱫᱚ ᱩᱱᱠᱤᱱ ᱞᱟᱹᱜᱤᱫ ᱛᱮ ᱡᱟᱦᱟᱸ ᱟᱠᱚᱣᱟᱜ ᱯᱷᱮᱢᱮᱞᱤ ᱪᱚᱲᱟᱜ ᱞᱟᱹᱜᱤᱫ ᱛᱮ, ᱛᱚ ᱵᱚᱨᱥᱚ ᱨᱮ 1 ᱠᱳᱴᱤ ᱴᱟᱠᱟ ᱠᱤ 1 ᱠᱨᱳᱲ ᱴᱟᱠᱟ ᱡᱩᱫᱤ ᱟᱠᱚ ᱠᱚ ᱧᱟᱢᱟ, ᱤᱱᱟᱹ ᱠᱷᱟᱱ ᱟᱨᱟᱢ ᱥᱮ ᱟᱠᱚᱣᱟᱜ ᱚᱲᱟᱜ ᱯᱚᱨᱤᱵᱟᱨ ᱴᱷᱤᱠ ᱥᱮ ᱪᱟᱞᱟᱣ ᱫᱟᱲᱮᱭᱟᱜᱼᱟ, ᱛᱟᱠᱤ ᱩᱱᱠᱩ ᱫᱚ ᱢᱤᱢᱤᱫᱴᱟᱝ ᱤᱛᱤᱦᱟᱥ ᱠᱟᱱᱟ ᱠᱚ᱾ ᱟᱫᱚ ᱛᱮᱦᱮᱧ ᱱᱚᱣᱟ ᱟᱹᱭᱩᱵ ᱡᱩᱢ ᱢᱤᱴᱤᱝ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱥᱟᱶ ᱢᱮᱰᱟᱢ ᱥᱩᱢᱤᱛᱨᱟ ᱢᱩᱨᱢᱩ ᱥᱟᱶᱛᱮ ᱟᱵᱚ ᱥᱟᱛ ᱨᱟᱡᱽ ᱨᱤᱱ ᱥᱟᱱᱟᱢ ᱥᱮᱸᱜᱮᱞ ᱨᱤᱱ ᱱᱮᱛᱟ ᱠᱟᱨᱡᱚᱠᱚᱨᱛᱟ ᱠᱚ, ᱚᱱᱟ ᱥᱟᱶ ᱵᱟᱦᱨᱮ ᱫᱤᱥᱚᱢ ᱱᱮᱯᱟᱞ ᱵᱷᱩᱴᱟᱱ ᱵᱟᱝᱞᱟᱫᱮᱥ ᱨᱤᱱ ᱦᱚᱸ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱮᱸᱜᱮᱞ ᱡᱚᱦᱟᱨ᱾ ᱤᱧ ᱜᱮ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱸᱪᱯᱤᱲ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱳᱰᱤᱥᱟ᱾ ᱟᱫᱚ ᱱᱚᱜᱼᱚᱭ ᱛᱮᱦᱮᱧ ᱡᱟᱦᱟᱸ ᱢᱤᱫᱴᱟᱝ ᱳᱭᱛᱤᱦᱟᱥᱤᱠ ᱪᱮ ᱜᱚᱨᱚᱵᱽ ᱫᱤᱱ ᱠᱟᱱᱟ, ᱡᱟᱦᱟᱸ ᱫᱚ ᱛᱮᱦᱮᱧᱟᱜ ᱫᱤᱱ ᱫᱚ ᱟᱵᱚ ᱢᱤᱫ ᱞᱮᱠᱟᱛᱮ ᱡᱟᱦᱟᱸ ᱵᱚᱱ ᱧᱩᱢᱮᱜᱼᱟ ᱡᱮ ᱦᱟᱥᱟ ᱵᱷᱟᱥᱟ ᱡᱤᱛᱠᱟᱹᱨ ᱢᱟᱦᱟ, ᱵᱟᱝᱢᱟ ᱦᱟᱥᱟ ᱟᱨ ᱯᱟᱹᱨᱥᱤ ᱡᱤᱛᱠᱟᱹᱨ ᱢᱟᱦᱟ᱾ ᱟᱫᱚ ᱥᱤᱫᱚ ᱢᱩᱨᱢᱩ ᱛᱤᱠᱤᱱᱟᱜ ᱞᱟᱹᱲᱦᱟᱹᱭ ᱛᱮ 22 ᱰᱤᱥᱮᱢᱵᱚᱨ 1855 ᱨᱮᱜᱮ ᱡᱟᱦᱟᱸ ᱦᱟᱥᱟ ᱠᱟᱹᱱᱩᱱ ᱪᱮ ᱮᱥᱯᱤᱴᱤ ᱥᱟᱱᱛᱟᱲ ᱯᱟᱨᱜᱟᱱᱟ ᱴᱮᱱᱮᱱᱥᱤ ᱮᱠᱴ, ᱱᱚᱣᱟ ᱟᱹᱠᱤᱱᱟᱜ ᱵᱚᱞᱤᱫᱟᱱ ᱛᱮ ᱟᱵᱚ ᱢᱤᱫᱴᱟᱝ ᱡᱟᱦᱟᱸ ᱫᱚ ᱤᱱ ᱵᱚᱨᱚ ᱞᱮᱠᱟ ᱟᱵᱚ ᱠᱚ ᱠᱤᱱ ᱥᱟᱢᱟᱝ ᱟᱫ ᱵᱚᱱᱟ ᱤᱝᱨᱮᱡᱽ ᱠᱚ ᱴᱟᱭᱤᱢ ᱨᱮ ᱞᱟᱹᱲᱦᱟᱹᱭ ᱠᱟᱛᱮ᱾ ᱟᱫᱚ ᱚᱱᱠᱟᱜᱮ ᱟᱵᱚ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱱᱮᱛᱨᱩᱛᱛᱚ ᱛᱮ ᱥᱟᱱᱛᱟᱲᱤ ᱵᱷᱟᱥᱟ ᱢᱳᱨᱪᱟ ᱨᱮᱭᱟᱜ ᱡᱟᱦᱟᱸ ᱵᱮᱱᱚᱨ ᱢᱟᱫᱽᱫᱷᱚᱢ ᱛᱮ ᱟᱹᱠᱤᱱ ᱮᱢᱯᱤ ᱠᱤᱱ ᱛᱟᱦᱮᱸ ᱞᱮᱱ ᱚᱠᱛᱮ 22 ᱰᱤᱥᱮᱢᱵᱚᱨ 2003 ᱨᱮᱜᱮ ᱥᱟᱱᱛᱟᱞᱤ ᱵᱷᱟᱥᱟ ᱚᱥᱴᱚᱢ ᱚᱱᱩᱥᱩᱪᱤ ᱨᱮᱠᱤᱱ ᱥᱟᱢᱤᱞ ᱦᱚᱪᱚ ᱠᱮᱜᱼᱟ, ᱡᱟᱦᱟᱸ ᱫᱚ ᱯᱟᱞᱮᱱ ᱢᱟᱱᱮ ᱵᱷᱟᱨᱚᱛ ᱨᱮᱭᱟᱜ ᱪᱮ ᱯᱩᱨᱟᱹ ᱵᱤᱥᱥᱚ ᱨᱮᱭᱟᱜ ᱡᱟᱦᱟᱸ ᱯᱨᱚᱛᱷᱚᱢ ᱜᱮ ᱟᱹᱫᱤᱵᱟᱹᱥᱤ ᱵᱷᱟᱥᱟ ᱥᱟᱱᱛᱟᱞᱤ ᱵᱷᱟᱥᱟ᱾ ᱟᱫᱚ ᱱᱚᱣᱟ ᱢᱤᱫᱴᱟᱝ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱤᱧ ᱢᱟ ᱱᱚᱣᱟ ᱜᱤᱧ ᱢᱮᱱᱟ, ᱯᱟᱞᱮᱱ ᱥᱤᱫᱚ ᱢᱩᱨᱢᱩ ᱛᱤᱠᱤᱱ ᱵᱟᱹᱠᱤᱱ ᱛᱟᱦᱮᱸ ᱠᱚᱜ ᱠᱷᱟᱱ ᱥᱟᱱᱛᱟᱞ ᱯᱟᱨᱜᱟᱱᱟ ᱴᱮᱱᱰᱮᱱᱥᱤ ᱮᱠᱴ ᱪᱮ ᱦᱟᱥᱟ ᱠᱟᱹᱱᱩᱱ ᱦᱩᱱᱟᱹᱝ ᱵᱟᱝ ᱵᱮᱱᱟᱣ ᱠᱚᱜᱼᱟ᱾ ᱟᱨ ᱜᱚᱢᱠᱮ ᱥᱟᱞᱠᱷᱟᱱ ᱢᱩᱨᱢᱩ ᱛᱤᱠᱤᱱ ᱮᱢᱯᱤ ᱡᱩᱫᱤ ᱵᱟᱹᱠᱤᱱ ᱛᱟᱦᱮᱸ ᱠᱚᱜᱼᱟ, ᱤᱱᱟᱹᱠᱷᱟᱱ ᱟᱵᱚ ᱯᱟᱞᱮᱱ ᱱᱚᱣᱟ ᱥᱟᱱᱛᱟᱞᱤ ᱵᱷᱟᱥᱟ ᱪᱮ ᱯᱟᱹᱨᱥᱤ ᱫᱚ ᱦᱩᱱᱟᱹᱝ ᱱᱚᱣᱟ ᱫᱚ ᱢᱟᱱᱮ ᱵᱟᱹᱠᱤ ᱵᱷᱟᱥᱟ ᱠᱚ ᱡᱟᱦᱟᱸ ᱞᱮᱠᱟ ᱵᱤᱞᱩᱯᱛᱚᱜ ᱠᱟᱱᱟ, ᱱᱚᱣᱟ ᱵᱷᱟᱥᱟ ᱦᱩᱱᱟᱹᱝ ᱟᱫ ᱥᱟᱹᱨᱤ ᱠᱚᱜᱼᱟ᱾ ᱟᱫᱚ ᱚᱱᱠᱟ ᱜᱮ ᱡᱟᱦᱟᱸ ᱵᱚᱸᱜᱟ ᱵᱩᱨᱩ ᱠᱚᱣᱟᱜ ᱫᱟᱲᱮ ᱢᱟᱫᱽᱫᱷᱚᱢ ᱛᱮ ᱜᱚᱢᱠᱮ ᱛᱤᱠᱤᱱ ᱢᱟᱱᱮ ᱟᱹᱠᱤᱱᱟᱜ ᱠᱩᱴᱱᱤᱛᱤ ᱟᱫᱷᱟᱨ ᱛᱮ ᱟᱹᱠᱤᱱ ᱥᱟᱱᱛᱟᱞᱤ ᱵᱷᱟᱥᱟ ᱢᱤᱫᱴᱟᱝ ᱥᱟᱝᱵᱤᱫᱷᱟᱱᱤᱠ ᱢᱟᱱᱱᱚᱛᱟ ᱵᱟᱝᱢᱟ 8 ᱥᱤᱰᱩᱞ ᱨᱮ ᱢᱟᱱᱱᱚᱛᱟ ᱠᱤᱱ ᱧᱟᱢ ᱦᱚᱪᱚ ᱠᱮᱜᱼᱟ᱾ ᱱᱚᱣᱟ ᱟᱹᱰᱤ ᱥᱳᱵᱷᱟᱜᱽᱭᱚ ᱟᱨ ᱜᱚᱨᱚᱵᱽ ᱨᱮᱭᱟᱜ ᱠᱟᱛᱷᱟ᱾ ᱟᱨ ᱱᱚᱣᱟ ᱜᱤᱧ ᱢᱮᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱟᱞᱮ ᱱᱚᱣᱟ ᱠᱚᱨᱚᱧᱡᱤᱭᱟᱹ ᱵᱞᱚᱠ ᱨᱮᱫᱚ ᱱᱚᱰᱮ ᱟᱞᱮ ᱥᱟᱛ ᱜᱚᱴᱟᱝ ᱰᱤᱢᱟᱱᱰ ᱞᱮᱠᱟᱛᱮ ᱟᱞᱮ ᱱᱚᱰᱮ ᱯᱮᱭᱟ ᱡᱟᱭᱜᱟ ᱨᱮ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱦᱩᱭᱮᱱᱟ᱾ ᱟᱞᱮ ᱱᱚᱰᱮ ᱠᱚᱨᱚᱧᱡᱤᱭᱟᱹ ᱵᱞᱚᱠ ᱨᱮᱭᱟᱜ ᱜᱮ ᱚᱱᱚᱱᱛᱚᱥᱟᱹᱭ ᱟᱹᱛᱩ ᱨᱮ, ᱚᱸᱰᱮ ᱫᱚ ᱠᱚᱨᱚᱧᱡᱤᱭᱟᱹ ᱵᱞᱚᱠ ᱥᱮᱸᱜᱮᱞ ᱯᱟᱨᱜᱟᱱᱟ ᱥᱨᱤᱫᱷᱚᱨ ᱴᱩᱰᱩ ᱛᱤᱠᱤᱱᱟᱜ ᱢᱟᱫᱽᱫᱷᱚᱢ ᱛᱮ, ᱟᱨ ᱚᱱᱠᱟᱜᱮ ᱟᱨ ᱢᱤᱫᱴᱟᱝ ᱡᱟᱭᱜᱟ ᱦᱩᱭᱩᱜ ᱠᱟᱱᱟ, ᱚᱱᱟ ᱫᱚ ᱢᱤᱨᱜᱤᱱᱚᱱᱰᱤ ᱜᱨᱟᱢ ᱯᱚᱧᱪᱟᱭᱮᱛ ᱟᱱᱰᱟᱨ ᱨᱮ ᱢᱮᱱᱟᱜ ᱢᱤᱨᱜᱤᱱᱚᱱᱰᱤ ᱟᱹᱛᱩ ᱨᱮᱜᱮ, ᱚᱸᱰᱮ ᱫᱚ All India Santali Education Council ᱨᱤᱱᱤᱡ ᱡᱟᱦᱟᱸᱭ ᱠᱚᱨᱚᱧᱡᱤᱭᱟᱹ ᱵᱞᱚᱠ ᱠᱳᱚᱨᱰᱤᱱᱮᱴᱚᱨ ᱯᱚᱨᱢᱟᱱᱚᱱᱫᱚ ᱴᱩᱰᱩ ᱛᱤᱠᱤᱱᱟᱜ ᱱᱮᱛᱨᱩᱛᱛᱚ ᱛᱮ, ᱟᱨ ᱚᱱᱠᱟᱜᱮ ᱟᱨ ᱢᱤᱫᱴᱟᱝ ᱦᱩᱭᱩᱜ ᱠᱟᱱᱟ ᱠᱩᱲᱤᱯᱩᱥᱤ ᱜᱨᱟᱢ ᱯᱚᱧᱪᱟᱭᱮᱛ ᱟᱱᱰᱟᱨ ᱨᱮ ᱢᱮᱱᱟᱜ ᱠᱟᱫᱚᱰᱤᱦᱟᱹ ᱟᱹᱛᱩ᱾ ᱟᱫᱚ ᱚᱸᱰᱮ ᱫᱚ ᱵᱷᱤᱞᱮᱡᱽ ᱴᱟᱣᱟᱨ ᱡᱟᱦᱟᱸᱭ ᱫᱤᱠᱩ ᱥᱚᱨᱮᱱ ᱛᱤᱠᱤᱱ ᱜᱚᱢᱠᱮ ᱛᱤᱠᱤᱱᱟᱜ ᱢᱟᱫᱽᱫᱷᱚᱢ ᱛᱮ ᱚᱸᱰᱮ ᱦᱚᱸ ᱟᱹᱰᱤ ᱱᱟᱭ ᱱᱟᱯᱟᱭ ᱛᱮ, ᱛᱚ ᱟᱞᱮ ᱠᱚᱨᱚᱧᱡᱤᱭᱟᱹ ᱵᱞᱚᱠ ᱨᱮᱫᱚ ᱯᱮᱭᱟ ᱡᱟᱭᱜᱟ ᱨᱮ ᱦᱟᱥᱟ ᱪᱮ ᱯᱟᱹᱨᱥᱤ ᱡᱤᱛᱠᱟᱹᱨ ᱢᱟᱦᱟ ᱱᱚᱣᱟ ᱵᱟᱱᱟᱨ ᱢᱟᱱᱟᱣ ᱦᱩᱭᱮᱱᱟ᱾ ᱟᱫᱚ ᱤᱧ ᱮᱱᱟᱝ ᱦᱚᱧ ᱪᱤᱱᱛᱟᱹ ᱵᱟᱲᱟᱭᱮᱫ ᱛᱟᱦᱮᱱ, ᱱᱚᱣᱟ ᱜᱮ ᱢᱤᱫᱴᱟᱝ ᱠᱟᱛᱷᱟ, ᱡᱟᱦᱟᱸ ᱛᱤᱱᱟᱹᱜ ᱢᱟᱨᱟᱝ ᱢᱟᱨᱟᱝ ᱱᱮᱛᱟ ᱢᱚᱱᱛᱨᱤ ᱠᱚᱦᱚᱸ ᱡᱟᱦᱟᱸ ᱦᱳᱣᱟᱴᱥᱚᱯ ᱯᱷᱮᱥᱵᱩᱠ ᱠᱚᱨᱮᱧ ᱧᱮᱞ ᱵᱟᱲᱟ ᱠᱮᱫ ᱠᱚᱣᱟ, ᱛᱚ ᱱᱩᱠᱩᱣᱟᱜ ᱦᱚᱸ ᱵᱟᱠᱚ ᱪᱤᱱᱛᱟᱹ ᱫᱟᱲᱮᱭᱟᱫᱼᱟ ᱡᱮ ᱱᱚᱜᱼᱚᱭ 1855 ᱟᱨ ᱱᱤᱛ ᱦᱩᱭᱩᱜ ᱠᱟᱱᱟ 2025, ᱩᱱᱟᱹᱜ ᱥᱟᱞ ᱦᱩᱭᱮᱱᱟ ᱡᱮ ᱡᱟᱦᱟᱸ ᱫᱷᱟᱹᱨᱛᱤ ᱨᱮ ᱟᱵᱚ ᱞᱮᱵᱮᱫ ᱠᱟᱛᱮ ᱢᱮᱱᱟᱜ ᱵᱚᱱᱟ, ᱚᱱᱟ ᱠᱟᱹᱱᱩᱱ ᱚᱠᱚᱭ ᱵᱮᱱᱟᱣ ᱟᱠᱟᱫᱼᱟ? ᱞᱮᱠᱤᱱ ᱚᱞ ᱯᱟᱲᱦᱟᱣ ᱦᱚᱲ ᱦᱚᱸ ᱵᱟᱠᱚ ᱪᱤᱱᱛᱟᱹ ᱫᱟᱲᱮᱭᱟᱜ ᱠᱟᱱᱟ, ᱥᱮ ᱮᱢᱮᱞᱮ ᱮᱢᱯᱤ ᱪᱮ ᱥᱚᱨᱠᱟᱨ ᱦᱚᱸ᱾ ᱡᱟᱦᱟᱸᱭ ᱵᱷᱳᱴ ᱨᱮᱠᱚ ᱫᱟᱲᱮᱭᱟᱠᱟᱱᱟ ᱠᱤ, ᱱᱚᱣᱟ AI side ᱦᱚᱸᱭ ᱫᱮᱠᱷᱟᱣᱮᱫ ᱜᱮᱭᱟ ᱡᱮ 22 ᱰᱤᱥᱮᱢᱵᱚᱨ 1855 ᱫᱚ ᱪᱮᱫ ᱫᱤᱱ ᱠᱟᱱᱟ ᱢᱮᱱᱛᱮ᱾ ᱢᱮᱱᱠᱷᱟᱱ ᱛᱮᱦᱮᱧ ᱚᱱᱠᱟ ᱜᱩᱨᱩ ᱜᱚᱢᱠᱮᱭᱟᱜ ᱯᱷᱳᱴᱳ ᱞᱟᱜᱟᱣ ᱠᱟᱛᱮ ᱵᱷᱟᱥᱟ ᱡᱤᱛᱠᱟᱹᱨ ᱢᱟᱦᱟ, ᱵᱷᱟᱥᱟ ᱫᱤᱵᱚᱥ ᱠᱚ ᱚᱞᱮᱜᱼᱟ᱾ ᱵᱷᱟᱥᱟ ᱫᱤᱵᱚᱥ ᱫᱚ 21 ᱯᱷᱮᱵᱽᱨᱩᱣᱟᱨᱤ ᱠᱟᱱᱟ᱾ ᱢᱮᱱᱠᱷᱟᱱ ᱱᱤᱛ ᱦᱟᱹᱵᱤᱡ ᱦᱚᱸ ᱱᱚᱣᱟ ᱟᱵᱚᱣᱟᱜ ᱥᱟᱱᱛᱟᱞᱤ ᱯᱟᱹᱨᱥᱤ ᱱᱚᱜᱼᱚᱭ ᱟᱵᱚᱣᱟᱜ ᱦᱩᱭᱮᱱ ᱜᱮᱭᱟ 22 ᱥᱟᱞ, ᱢᱮᱱᱠᱷᱟᱱ ᱱᱤᱛ ᱦᱟᱹᱵᱤᱡ ᱦᱚᱸ ᱩᱱᱠᱩ ᱦᱚᱲᱟᱜ ᱪᱤᱱᱛᱟᱹ ᱪᱮ ᱚᱱᱟ ᱩᱭᱦᱟᱹᱨ ᱜᱮ ᱵᱟᱝ ᱥᱮᱴᱮᱨᱚᱜ ᱠᱟᱱᱟ᱾ ᱟᱫᱚ ᱱᱚᱣᱟ ᱫᱚ ᱟᱞᱮ ᱰᱤᱢᱟᱱᱰ ᱞᱮᱠᱟ ᱛᱮᱫᱚ ᱠᱚᱨᱚᱧᱡᱤᱭᱟᱹ ᱵᱞᱚᱠ ᱯᱟᱦᱴᱟ ᱥᱮᱫ ᱠᱷᱚᱱᱟᱜ ᱮᱠ ᱨᱮ ᱡᱟᱦᱟᱸ ᱫᱚ ᱟᱵᱚ ᱟᱞᱮ ᱩᱲᱤᱥᱥᱟ ᱨᱮ ᱥᱟᱱᱛᱟᱞᱤ ᱵᱷᱟᱥᱟ ᱟᱨᱴᱤᱠᱮᱞ 347 ᱞᱮᱠᱟᱛᱮ ᱫᱤᱛᱤᱭᱚ ᱨᱟᱡᱽ ᱵᱷᱟᱥᱟᱭ ᱧᱟᱢ ᱢᱟ, ᱛᱟᱠᱤ ᱟᱞᱮ ᱱᱚᱰᱮ ᱡᱟᱦᱟᱸ ᱛᱤᱱᱟᱹᱜ ᱜᱮ ᱰᱤᱥᱴᱨᱤᱠ ᱢᱮᱱᱟᱜᱼᱟ, ᱡᱚᱛᱚ ᱰᱤᱥᱴᱨᱤᱠ ᱨᱮ ᱚᱱᱟ ᱦᱩᱭ ᱫᱟᱲᱮᱭᱟᱜᱼᱟ᱾ ᱟᱨ ᱢᱟᱭᱱᱚᱨᱤᱴᱤ ᱠᱷᱟᱱ ᱫᱚ ᱡᱟᱦᱟᱸ ᱡᱟᱭᱜᱟ ᱨᱮ ᱟᱹᱫᱤᱵᱟᱹᱥᱤ ᱵᱟᱠᱚ ᱛᱟᱦᱮᱱᱟ, ᱢᱮᱱᱠᱷᱟᱱ ᱚᱱᱟ ᱢᱟᱭᱱᱚᱨᱤᱴᱤ ᱫᱚ ᱵᱟᱭ ᱤᱢᱯᱞᱤᱢᱮᱱᱴ ᱫᱟᱲᱮᱭᱟᱜᱼᱟ᱾ ᱟᱨ ᱫᱤᱛᱤᱭᱚ ᱨᱟᱡᱽ ᱵᱷᱟᱥᱟ ᱠᱷᱟᱱ ᱯᱩᱨᱟᱹ ᱩᱲᱤᱥᱥᱟ ᱨᱮ ᱚᱱᱟ ᱫᱚ ᱞᱟᱵᱷ ᱮ ᱧᱟᱢ ᱫᱟᱲᱮᱭᱟᱜᱼᱟ᱾ ᱟᱨ ᱥᱮᱠᱮᱱᱰ ᱨᱮ ᱰᱤᱢᱟᱱᱰ ᱞᱮᱠᱟ ᱛᱮᱫᱚ ᱛᱟᱦᱮᱸ ᱞᱮᱱᱟ ᱡᱮ ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ᱾ ᱱᱚᱰᱮ ᱟᱹᱰᱤ ᱫᱷᱟᱣ ᱜᱚᱢᱠᱮ ᱛᱤᱠᱤᱱ ᱡᱩᱢ ᱨᱮᱦᱚᱸ ᱠᱤᱱ ᱢᱮᱱ ᱟᱠᱟᱫᱼᱟ ᱡᱮ ᱟᱵᱚ ᱡᱷᱟᱲᱠᱷᱚᱸᱰ ᱵᱤᱦᱟᱨ ᱠᱷᱚᱱ ᱟᱞᱟᱜᱽ ᱮᱱᱟ 15 ᱱᱚᱵᱷᱮᱢᱵᱚᱨ ᱨᱮ, ᱢᱮᱱᱠᱷᱟᱱ ᱫᱩᱨᱵᱷᱟᱜᱽᱭᱚ ᱨᱮᱭᱟᱜ ᱠᱟᱛᱷᱟ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱱᱤᱛ ᱦᱟᱹᱵᱤᱡ ᱵᱟᱝ ᱢᱟᱱᱚᱛ ᱟᱠᱟᱱᱟ᱾ ᱟᱹᱰᱤ ᱜᱟᱱ MLA, MP ᱠᱚᱠᱚ ᱵᱮᱱᱟᱣᱮᱱ ᱜᱮᱭᱟ, ᱟᱨ ᱡᱟᱦᱟᱸ ᱫᱚ ᱟᱵᱚᱣᱟᱜ ᱢᱤᱫᱴᱟᱝ ᱵᱷᱤᱨᱚᱛ, ᱢᱟᱱᱮ ᱯᱩᱨᱟᱹ ᱵᱷᱟᱨᱚᱛ ᱨᱮᱭᱟᱜ ᱠᱚᱱᱴᱨᱳᱞ ᱫᱚ ᱦᱩᱭᱩᱜ ᱠᱟᱱᱟ, ᱪᱮ ᱯᱩᱨᱟᱹ ᱵᱤᱥᱥᱚ ᱨᱮᱭᱟᱜ ᱠᱚᱱᱴᱨᱳᱞ ᱫᱚ ᱟᱹᱫᱤᱵᱟᱹᱥᱤ ᱠᱚᱣᱟᱜ ᱫᱚ ᱥᱟᱱᱛᱟᱲ ᱪᱮ ᱡᱷᱟᱲᱠᱷᱚᱸᱰ ᱠᱟᱱᱟ᱾ ᱢᱮᱱᱠᱷᱟᱱ ᱱᱚᱰᱮ ᱟᱵᱚᱣᱟᱜ ᱵᱷᱟᱥᱟ ᱱᱤᱛᱚᱝ ᱟᱹᱰᱤ ᱢᱩᱥᱠᱤᱞ ᱨᱮ ᱢᱮᱱᱟᱜᱼᱟ, ᱵᱟᱝ ᱵᱟᱧᱪᱟᱜ ᱠᱟᱱᱟ᱾ ᱟᱫᱚ ᱱᱚᱣᱟ ᱤᱫᱤ ᱠᱟᱛᱮ ᱡᱟᱦᱟᱸᱭ ᱱᱤᱛ ᱦᱚᱸ ᱢᱮᱱᱟᱜ ᱠᱤᱱᱟ, ᱡᱟᱦᱟᱸᱭ JMM ᱦᱮᱢᱚᱱᱛᱚ ᱥᱚᱨᱮᱱ ᱢᱩᱠᱷᱭᱚ ᱢᱚᱱᱛᱨᱤ ᱠᱟᱛᱮ, ᱱᱩᱠᱤᱱ ᱦᱚᱸ ᱚᱱᱟ ᱪᱮᱛᱟᱱ ᱨᱮ ᱱᱟᱥᱮ ᱦᱚᱸ ᱵᱟᱹᱠᱤᱱ ᱪᱤᱱᱛᱟᱹᱭᱮᱫᱼᱟ᱾ ᱟᱫᱚ ᱚᱱᱟ ᱞᱮᱠᱟᱛᱮ ᱟᱞᱮ ᱯᱟᱦᱴᱟ ᱩᱲᱤᱥᱥᱟ ᱥᱮᱫ ᱠᱷᱚᱱᱟᱜ ᱱᱚᱣᱟ ᱞᱮ ᱢᱮᱱᱮᱫᱼᱟ ᱠᱤ ᱡᱷᱟᱲᱠᱷᱚᱸᱰ ᱨᱮᱦᱚᱸ ᱥᱟᱱᱛᱟᱞᱤ ᱵᱷᱟᱥᱟ ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱡᱟᱦᱟᱸ ᱟᱨᱴᱤᱠᱮᱞ 345 ᱞᱮᱠᱟᱛᱮ᱾ ᱟᱨ ᱛᱮᱥᱟᱨ ᱨᱮᱫᱚ ᱦᱩᱭᱩᱜ ᱠᱟᱱᱟ ᱟᱵᱚ ᱟᱥᱟᱢ ᱟᱨ ᱟᱱᱰᱟᱢᱟᱱ ᱨᱮ ᱡᱟᱦᱟᱸ ᱡᱷᱟᱲᱠᱷᱚᱸᱰᱤ ᱟᱹᱫᱤᱵᱟᱹᱥᱤ ᱱᱤᱛ ᱦᱚᱸ ᱢᱮᱱᱟᱜ ᱠᱚᱜᱮᱭᱟ, ᱢᱮᱱᱠᱷᱟᱱ ᱨᱮᱸᱜᱮᱡ ᱡᱟᱞᱟᱛᱮ ᱚᱱᱛᱮ ᱠᱚᱨᱮ ᱚᱲᱟᱜ ᱫᱩᱣᱟᱹᱨ ᱠᱟᱛᱮ ᱢᱮᱱᱟᱜ ᱠᱚᱣᱟ, ᱢᱮᱱᱠᱷᱟᱱ ᱩᱱᱠᱩ ᱚᱱᱩᱥᱩᱪᱤᱛ ᱡᱚᱱᱡᱟᱛᱤ ᱵᱟᱝᱢᱟ ST ᱫᱚᱨᱡᱟ ᱨᱮᱭᱟᱜ ᱵᱟᱠᱚ ᱧᱟᱢ ᱟᱠᱟᱫ ᱠᱟᱨᱚᱱ ᱛᱮ ᱩᱱᱠᱩ ᱟᱹᱰᱤ ᱢᱩᱥᱠᱤᱞ ᱨᱮ ᱢᱮᱱᱟᱜ ᱠᱚᱣᱟ᱾ ᱱᱚᱰᱮ ᱫᱚ ᱡᱟᱦᱟᱸ ᱞᱮᱠᱟ ᱵᱟᱹᱠᱤ ᱨᱟᱡᱽ ᱨᱮᱫᱚ ᱟᱹᱫᱤᱵᱟᱹᱥᱤ ᱡᱟᱦᱟᱸ ᱢᱮᱱᱟᱜ ᱠᱚᱣᱟ, ᱚᱸᱰᱮ ᱫᱚ ᱡᱚᱛᱚ ᱞᱮᱠᱟᱱ ᱞᱟᱵᱷ ᱠᱚ ᱧᱟᱢᱟ, ᱢᱮᱱᱠᱷᱟᱱ ᱟᱥᱟᱢ ᱟᱨ ᱟᱱᱰᱟᱢᱟᱱ ᱠᱚᱨᱮ ᱫᱚ ᱟᱵᱚ ᱡᱟᱦᱟᱸ ᱛᱤᱱᱟᱹᱜ ᱵᱟᱹᱠᱤ ᱨᱟᱡᱽ ᱨᱮᱵᱚᱱ ᱧᱟᱢᱮᱜᱼᱟ, ᱚᱱᱟ ᱨᱮᱭᱟᱜ ᱯᱷᱮᱥᱤᱞᱤᱴᱤ ᱩᱱᱟᱹᱜ ᱵᱟᱠᱚ ᱧᱟᱢᱮᱜᱼᱟ᱾ ᱟᱨ ᱪᱳᱣᱛᱷᱟ ᱨᱮᱫᱚ ᱦᱩᱭᱩᱜ ᱠᱟᱱᱟ ᱟᱵᱚ ᱱᱚᱜᱼᱚᱭ ᱡᱟᱦᱟᱸᱭ 5/1/2023 ᱨᱮ JMM ᱦᱮᱢᱚᱱᱛᱚ ᱥᱚᱨᱮᱱ ᱟᱵᱚᱭᱤᱡ ᱢᱟᱨᱟᱝ ᱵᱩᱨᱩ ᱡᱟᱦᱟᱸ ᱜᱤᱨᱤᱰᱤ ᱡᱤᱞᱟᱹ ᱨᱮᱭᱟᱜ ᱢᱚᱫᱷᱩᱵᱚᱱ ᱨᱮ ᱢᱮᱱᱟᱭ, ᱟᱨ ᱡᱟᱦᱟᱸ ᱫᱤᱠᱩ ᱛᱮᱫᱚ ᱠᱚ ᱢᱮᱛᱟᱭ ᱠᱟᱱᱟ ᱡᱮ ᱯᱟᱨᱚᱥᱱᱟᱛᱷ ᱯᱟᱦᱟᱲ, ᱟᱨ ᱟᱵᱚ ᱞᱮᱠᱟ ᱛᱮᱫᱚ ᱢᱟᱨᱟᱝ ᱵᱩᱨᱩ᱾ ᱛᱚ ᱩᱱᱤ 5/1/2023 ᱨᱮ ᱟᱹᱠᱷᱨᱤᱧ ᱟᱠᱟᱫᱮᱭᱟᱭ, ᱵᱟᱝᱢᱟ ᱡᱚᱭᱱ ᱫᱷᱚᱨᱢᱟᱞᱚᱢᱵᱤ ᱦᱚᱲ ᱴᱷᱮᱱ ᱩᱱᱤ ᱮᱢ ᱟᱠᱟᱫ ᱠᱚᱣᱟᱭ ᱚᱞ ᱠᱟᱛᱮ᱾ ᱱᱚᱣᱟ ᱟᱹᱰᱤ ᱫᱩᱨᱵᱷᱟᱜᱽᱭᱚ ᱨᱮᱭᱟᱜ ᱠᱟᱛᱷᱟ᱾ ᱟᱫᱚ ᱚᱱᱟᱜᱮ ᱢᱮᱱ ᱟᱠᱟᱱᱟ ᱡᱮ ᱩᱱᱤ ᱡᱟᱦᱟᱸᱭ ᱢᱟᱨᱟᱝ ᱵᱩᱨᱩ, ᱟᱞᱮ ᱥᱟᱱᱛᱟᱲ ᱥᱟᱨᱱᱟ ᱫᱷᱚᱨᱚᱢ ᱫᱷᱚᱨᱢᱟᱞᱚᱢᱵᱤ ᱡᱟᱦᱟᱸ ᱜᱮ ᱢᱮᱱᱟᱜ ᱞᱮᱭᱟ, ᱟᱞᱮ ᱩᱱᱤ ᱵᱟᱯᱚᱥ ᱨᱩᱣᱟᱹᱲ ᱟᱞᱮ ᱢᱟ ᱟᱹᱰᱤ ᱨᱟᱜᱮ ᱛᱮ᱾ ᱟᱨ ᱯᱚᱧᱪᱚᱢᱟ ᱨᱮᱫᱚ ᱡᱟᱦᱟᱸ ᱛᱟᱦᱮᱱ ᱠᱟᱱᱟ ᱠᱤ ᱟᱵᱚ ᱱᱚᱣᱟ CNT SPT ᱠᱟᱹᱱᱩᱱ, ᱱᱚᱣᱟ ᱠᱚ ᱦᱟᱢᱮᱥᱟ ᱨᱟᱹᱯᱩᱫᱚᱜ ᱠᱟᱱᱟ᱾ ᱟᱨ ᱚᱱᱟ ᱨᱟᱹᱯᱩᱫᱚᱜ ᱠᱟᱱ ᱠᱟᱨᱚᱱ ᱛᱮ ᱱᱚᱰᱮ ᱟᱵᱚ ᱦᱟᱥᱟ ᱡᱟᱭᱜᱟ ᱜᱚᱴᱟ ᱫᱩᱱᱤᱭᱟᱹ ᱠᱚ ᱨᱮᱡᱮᱫ ᱵᱚᱱᱟ᱾ ᱟᱨ ᱛᱮᱦᱮᱧ ᱡᱟᱦᱟᱱᱟᱜ ᱠᱟᱹᱱᱩᱱ ᱦᱚᱸ ᱪᱷᱮᱲᱠᱷᱟᱱᱤᱜ ᱠᱟᱱᱟ᱾ ᱟᱫᱚ ᱚᱱᱟ ᱥᱚᱠᱛᱤ ᱥᱮ ᱞᱟᱹᱜᱩ ᱠᱟᱛᱮ ᱠᱚᱞᱠᱟᱨᱠᱷᱟᱱᱟ ᱰᱮᱢ ᱧᱩᱛᱩᱢ ᱛᱮ ᱡᱟᱦᱟᱸ ᱟᱵᱚ ᱦᱚᱲ ᱠᱚ ᱵᱤᱥᱛᱷᱟᱯᱤᱛᱮᱫ ᱵᱚᱱᱟ, ᱵᱟᱝᱢᱟ ᱵᱤᱠᱟᱥ ᱧᱩᱛᱩᱢ ᱛᱮᱠᱚ ᱵᱤᱱᱟᱥᱮᱫ ᱵᱚᱱᱟ, ᱚᱱᱟ ᱟᱹᱰᱤ ᱞᱟᱜᱮ ᱛᱮ ᱵᱚᱱᱫᱚᱜ ᱢᱟ᱾ ᱟᱨ ᱥᱚᱯᱛᱚᱢᱟ ᱨᱮᱫᱚ ᱦᱩᱭᱩᱜ ᱠᱟᱱᱟ ᱡᱟᱦᱟᱸ ᱠᱤ ᱱᱚᱰᱮ ᱟᱵᱚ ᱡᱟᱦᱟᱸ ᱜᱮ ᱟᱹᱫᱤᱵᱟᱹᱥᱤᱭᱟᱜ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱢᱮᱱᱟᱜᱼᱟ, ᱱᱚᱰᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹᱥᱤᱭᱟᱹ, ᱵᱷᱳᱴ ᱠᱤᱨᱤᱧ ᱟᱹᱠᱷᱨᱤᱧ ᱟᱨ ᱢᱚᱦᱤᱞᱟ ᱵᱤᱨᱳᱫᱷᱤ ᱢᱟᱱᱥᱤᱠᱛᱟ ᱪᱟᱞᱟᱜ ᱠᱟᱱᱟ, ᱡᱟᱦᱟᱸ ᱫᱟᱨᱟᱭ ᱛᱮ ᱟᱹᱛᱩ ᱥᱚᱢᱟᱡᱽ ᱪᱮ ᱟᱹᱛᱩ ᱨᱮ ᱱᱤᱛ ᱦᱚᱸ ᱥᱩᱞᱩᱠ ᱵᱟᱹᱱᱩᱜ ᱟᱹᱱᱤᱡ, ᱜᱚᱴᱟ ᱟᱹᱛᱩ ᱨᱮ ᱱᱮᱭᱟᱣ ᱨᱚᱯᱚᱲ ᱠᱷᱟᱹᱯᱟᱹᱨᱤᱭᱟᱹ ᱜᱮ ᱪᱟᱞᱟᱜ ᱠᱟᱱᱟ᱾ ᱟᱨ ᱚᱠᱟᱨᱮ ᱡᱟᱛᱨᱟ ᱯᱟᱛᱟ ᱯᱨᱟᱭᱤᱡᱽ ᱡᱚᱢ ᱞᱟᱹᱜᱤᱫ ᱞᱮᱠᱟᱱᱟᱜ ᱨᱮᱜᱮ ᱡᱩᱢᱤᱫ ᱢᱮᱱᱟᱜ ᱠᱚᱣᱟ, ᱢᱮᱱᱠᱷᱟᱱ ᱛᱮᱦᱮᱧ ᱩᱱᱟᱹᱜ ᱵᱷᱟᱨᱚᱛ ᱫᱤᱥᱚᱢ ᱨᱮ ᱱᱚᱰᱮ ᱫᱚ ᱦᱩᱱᱟᱹᱝ ᱧᱮᱞ ᱧᱟᱢᱚᱜ ᱨᱮᱭᱟᱜ ᱠᱟᱛᱷᱟ, ᱡᱚᱛᱚ ᱥᱟᱱᱛᱟᱲ ᱟᱹᱛᱩ ᱨᱮ ᱡᱮᱦᱮᱛᱩ ᱢᱟᱹᱡᱷᱤ ᱢᱮᱱᱟᱭᱟ, ᱤᱱᱟᱹᱠᱷᱟᱱ ᱟᱹᱛᱩ ᱨᱮ ᱦᱚᱲ ᱦᱚᱸ ᱢᱮᱱᱟᱜ ᱠᱚᱜᱮᱭᱟ᱾ ᱡᱩᱫᱤ ᱩᱱᱠᱩ ᱟᱹᱛᱩ ᱨᱮ ᱜᱚᱴᱟ ᱫᱩᱱᱤᱭᱟᱹ ᱛᱮ ᱡᱩᱫᱤ ᱟᱵᱚ ᱱᱤᱭᱩᱡᱽ ᱯᱮᱯᱟᱨ ᱠᱚᱨᱮ ᱵᱚ ᱜᱚᱴᱟ ᱵᱚ ᱦᱟᱭᱞᱟᱭᱤᱴ ᱠᱮᱜᱼᱟ ᱦᱩᱱᱟᱹᱝ, ᱯᱩᱨᱟᱹ ᱚᱱᱟ ᱵᱤᱥᱥᱚ ᱦᱤᱞᱟᱹᱜᱼᱟ ᱦᱩᱱᱟᱹᱝ, ᱡᱮ ᱢᱤᱲᱤᱛᱚ ᱡᱟᱹᱛᱤ ᱥᱚᱝᱜᱷᱚ ᱱᱚᱣᱟᱭ ᱵᱤᱪᱟᱹᱨᱟ᱾ ᱛᱚᱭ ᱢᱮᱱᱟ, ᱵᱟᱝᱟ, ᱱᱩᱠᱩ ᱱᱤᱛᱚᱜ ᱟᱹᱫᱤᱵᱟᱹᱥᱤ ᱠᱚ ᱰᱮᱵᱷᱞᱚᱯ ᱠᱮᱜᱼᱟ᱾ ᱛᱚ ᱮᱱᱟᱝ ᱦᱚᱸ ᱱᱚᱣᱟ ᱜᱤᱧ ᱪᱤᱱᱛᱟᱹᱭᱮᱫ ᱛᱟᱦᱮᱱ, ᱵᱟᱹᱠᱤ ᱨᱤᱱ ᱡᱟᱹᱛᱤ ᱫᱚ, ᱡᱟᱦᱟᱸ ᱫᱤᱠᱩ ᱡᱟᱹᱛᱤ ᱫᱚ ᱟᱠᱚᱣᱟᱜ ᱵᱷᱟᱥᱟ ᱪᱮ ᱟᱠᱚᱣᱟᱜ ᱦᱟᱥᱟ ᱞᱟᱹᱜᱤᱫ ᱟᱠᱚ ᱠᱚ ᱞᱟᱹᱲᱦᱟᱹᱭᱟ, ᱢᱮᱱᱠᱷᱟᱱ ᱟᱵᱚᱨᱮᱱ ᱥᱟᱸᱜᱮ ᱦᱚᱲ ᱫᱚ ᱚᱠᱟᱨᱮ ᱡᱟᱛᱨᱟ ᱯᱟᱛᱟ ᱯᱨᱟᱭᱤᱡᱽ ᱡᱚᱢ, ᱚᱱᱟ ᱞᱟᱹᱜᱤᱫ ᱫᱚ ᱵᱤᱱᱟᱹ ᱱᱮᱣᱛᱟ ᱛᱮ ᱠᱚ ᱫᱟᱹᱲ ᱤᱫᱤᱭᱟ᱾ ᱢᱮᱱᱠᱷᱟᱱ ᱟᱹᱛᱩ ᱴᱚᱞᱟ ᱨᱮ ᱯᱨᱳᱜᱨᱟᱢ ᱠᱚ ᱡᱟᱦᱟᱸ ᱟᱵᱚᱣᱟᱜ ᱱᱤᱰᱯᱷᱩᱞ ᱪᱟᱞᱟᱜ ᱠᱟᱱᱟ, ᱡᱟᱦᱟᱸ ᱫᱚ ᱢᱟᱱᱮ ᱤᱛᱤᱦᱟᱥ ᱨᱮ ᱜᱟᱵᱟᱣ ᱢᱮᱱᱟᱜᱼᱟ, ᱪᱟ ᱫᱟᱲᱮᱭᱟᱜ ᱠᱟᱱᱟ᱾ ᱛᱚ ᱚᱱᱠᱟᱱᱟᱜ ᱡᱟᱦᱟᱸ ᱟᱵᱚ ᱵᱟᱵᱚ ᱦᱤᱲᱤᱧ ᱫᱟᱲᱮᱭᱟᱜ ᱠᱟᱱᱟ, ᱩᱱᱟᱹᱜ ᱦᱟᱨᱠᱮᱛ ᱛᱟᱞᱟ ᱛᱮᱠᱚ ᱠᱟᱹᱢᱤ ᱟᱠᱟᱫᱼᱟ, ᱡᱟᱦᱟᱸ ᱫᱚ ᱥᱤᱫᱚ ᱢᱩᱨᱢᱩ ᱛᱤᱠᱤᱱ ᱪᱮ ᱜᱚᱢᱠᱮ ᱥᱟᱞᱠᱷᱟᱱ ᱢᱩᱨᱢᱩ ᱛᱤᱠᱤᱱ ᱛᱮᱦᱮᱧ ᱱᱚᱝᱠᱟᱱᱟᱜ ᱨᱮᱫᱚ ᱦᱩᱱᱟᱹᱝ ᱫᱟᱠᱟ ᱠᱚ ᱡᱚᱢ ᱠᱚ ᱵᱟᱹᱜᱤᱭᱟᱛᱮ ᱟᱯᱱᱟᱨᱟᱜ ᱚᱫᱷᱤᱠᱟᱨ ᱪᱮ ᱱᱚᱣᱟ ᱠᱚ ᱡᱤᱛᱠᱟᱹᱨ ᱢᱟᱦᱟ ᱫᱚ ᱦᱩᱱᱟᱹᱝ ᱢᱟᱱᱟᱣ ᱨᱮᱭᱟᱜ ᱠᱟᱛᱷᱟ᱾ ᱢᱮᱱᱠᱷᱟᱱ ᱠᱳᱱᱳ ᱱᱚᱣᱟ ᱨᱮᱭᱟᱜ ᱪᱤᱱᱛᱟᱹ ᱵᱟᱹᱱᱩᱜᱼᱟ᱾ ᱟᱫᱚ ᱱᱚᱜᱼᱚ ᱱᱚᱝᱠᱟ ᱛᱩᱞᱩᱡ ᱛᱮ ᱟᱞᱮ ᱱᱚᱰᱮ ᱟᱹᱰᱤ ᱱᱟᱭ ᱱᱟᱯᱟᱭ ᱛᱮ ᱠᱟᱹᱢᱤ ᱦᱩᱭᱮᱱᱟ᱾ ᱟᱨ ᱱᱤᱭᱟᱹ ᱜᱮ ᱤᱧ ᱫᱩᱧ ᱢᱮᱱᱮᱫᱼᱟ, ᱟᱨ ᱫᱮᱞᱟ ᱵᱚᱱ ᱱᱚᱝᱠᱟ ᱛᱮᱜᱮ ᱵᱟᱹᱭ ᱵᱟᱹᱭ ᱛᱮ ᱱᱟᱦᱟᱜ ᱯᱟᱞᱮᱱ ᱵᱩᱡᱷᱟᱹᱜ ᱠᱟᱱᱟ ᱥᱟᱸᱜᱮ ᱦᱚᱲ ᱱᱤᱛᱚᱜ ᱵᱤᱪᱟᱹᱨ ᱨᱮ ᱢᱮᱱᱟᱜ ᱠᱚᱣᱟ᱾ ᱟᱨ ᱚᱠᱚᱭᱟᱜ ᱡᱟᱦᱟᱸᱭᱟᱜ ᱵᱚᱦᱚᱜ ᱜᱮ ᱡᱩᱫᱤ ᱤᱱᱟᱹᱜ ᱦᱩᱰᱤᱧᱟ ᱟᱨ ᱩᱭᱦᱟᱹᱨ ᱡᱩᱫᱤ ᱢᱟᱨᱟᱝ ᱵᱟᱭ ᱛᱟᱦᱮᱱᱟ, ᱩᱱᱤ ᱫᱚᱵᱚ ᱪᱮᱠᱟᱭᱮᱭᱟ? ᱞᱮᱠᱤᱱ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ ᱟᱨ ᱵᱟᱹᱠᱤ ᱠᱚ ᱚᱱᱠᱟ ᱟᱵᱚ ᱮᱱᱟᱨᱡᱤ ᱮᱢ ᱠᱟᱛᱮ, ᱛᱟᱠᱤ ᱟᱵᱚ ᱱᱤᱛᱚᱝ ᱜᱩᱡᱩᱜ ᱟᱨ ᱟᱫᱚᱜ ᱯᱚᱡᱤᱥᱚᱱ ᱨᱮ ᱢᱮᱱᱟᱜ ᱵᱚᱱᱟ᱾ ᱢᱟᱱᱮ ᱢᱤᱫ ᱞᱮᱠᱟᱛᱮ ᱡᱩᱫᱤ ᱩᱭᱦᱟᱹᱨᱚᱜᱼᱟ, ᱜᱚᱢᱠᱮ ᱛᱤᱠᱤᱱ ᱩᱱᱟᱹᱜ ᱜᱟᱱ ᱠᱟᱹᱢᱤ ᱠᱚ ᱟᱵᱚ ᱠᱚ ᱮᱢ ᱟᱠᱟᱫ ᱵᱚᱱᱟ, ᱞᱮᱠᱤᱱ ᱱᱚᱣᱟ ᱠᱟᱹᱢᱤ ᱩᱱᱟᱹᱜ ᱵᱟᱝ ᱪᱟᱞᱟᱜ ᱠᱟᱱᱟ᱾ ᱤᱧ ᱟᱹᱰᱤ ᱫᱷᱟᱣ ᱜᱤᱧ ᱢᱮᱱᱮᱫᱼᱟ, ᱞᱮᱠᱤᱱ ᱵᱮᱠᱛᱤᱜᱚᱛ ᱞᱮᱠᱟᱛᱮ ᱤᱧᱟᱹᱜ ᱞᱮᱵᱮᱞ ᱨᱮᱫᱚᱧ ᱢᱮᱱᱮᱫ ᱜᱮᱭᱟ ᱠᱤ, ᱢᱟᱱᱮ ᱤᱧ ᱡᱟᱦᱟᱸ ᱛᱤᱱᱟᱹᱜ ᱜᱮ ᱯᱟᱞᱮᱱ ᱥᱳᱥᱟᱞ ᱢᱤᱰᱤᱭᱟ ᱠᱚᱨᱮ ᱮᱠᱴᱤᱵᱷ ᱤᱧ ᱛᱟᱦᱮᱱ ᱠᱟᱱᱟ, ᱮᱱᱛᱮ ᱨᱮᱦᱚᱸ ᱜᱮ ᱠᱟᱹᱢᱤᱭᱟᱹᱧ ᱛᱚ, ᱡᱚᱛᱚ ᱦᱚᱲ ᱜᱮ ᱡᱤᱢᱢᱮᱵᱟᱨᱤ ᱵᱚ ᱦᱟᱛᱟᱣ ᱢᱟ ᱟᱨ ᱵᱚ ᱠᱟᱹᱢᱤ ᱢᱟ᱾ ᱟᱨ ᱚᱠᱚᱭ ᱪᱮᱫ ᱦᱟᱱᱟ ᱱᱚᱣᱟ ᱠᱤ ᱦᱤᱸᱥᱟᱹ ᱥᱩᱭᱟᱹ ᱠᱟᱨᱚᱱ ᱛᱮ ᱢᱟᱱᱮ ᱛᱮᱦᱮᱧ ᱥᱟᱹᱨᱤᱭᱟᱜ ᱡᱤᱱᱤᱥ ᱵᱟᱵᱚ ᱦᱟᱭᱞᱟᱭᱤᱴ ᱮᱜᱼᱟ, ᱱᱚᱣᱟ ᱟᱹᱰᱤ ᱢᱟᱱᱮ ᱟᱹᱰᱤ ᱫᱩᱠ ᱨᱮᱭᱟᱜ ᱠᱟᱛᱷᱟ᱾ ᱢᱟᱱᱮ ᱡᱟᱦᱟᱸᱭ ᱥᱤᱫᱚ ᱢᱩᱨᱢᱩ ᱛᱤᱠᱤᱱ ᱩᱱᱟᱹᱜ ᱢᱩᱥᱠᱤᱞ ᱛᱮ ᱦᱟᱥᱟ ᱠᱟᱹᱱᱩᱱ ᱠᱤᱱ ᱤᱭᱟᱹ ᱠᱮᱜᱼᱟ, ᱢᱟᱱᱮ SPT act ᱠᱤᱱ ᱞᱟᱹᱜᱩ ᱠᱮᱜᱼᱟ᱾ ᱟᱨ ᱚᱱᱠᱟ ᱜᱮ ᱢᱤᱫ ᱞᱮᱠᱟᱛᱮ ᱥᱟᱞᱠᱷᱟᱱ ᱢᱩᱨᱢᱩ ᱜᱚᱢᱠᱮ ᱛᱤᱠᱤᱱ᱾ ᱛᱚ ᱛᱮᱦᱮᱧ ᱟᱵᱚᱣᱟᱜ ᱵᱟᱰᱟᱭ ᱵᱩᱡᱷᱟᱹᱣ ᱵᱟᱹᱱᱩᱜᱼᱟ, ᱠᱤ ᱵᱟᱰᱟᱭ ᱛᱩᱞᱩᱡ ᱛᱮᱦᱚᱸ ᱢᱟᱱᱮ ᱴᱷᱤᱠ ᱡᱤᱱᱤᱥ ᱵᱟᱵᱚ ᱨᱚᱲ ᱫᱟᱲᱮᱭᱟᱜ ᱠᱟᱱᱟ᱾ ᱟᱨ ᱥᱟᱹᱨᱤᱭᱟᱜ ᱡᱤᱱᱤᱥ ᱨᱮ ᱵᱚᱛᱚᱨᱚᱜ ᱠᱟᱱᱟ ᱵᱚᱱ, ᱱᱚᱣᱟ ᱢᱤᱫᱴᱟᱝ ᱟᱹᱰᱤ ᱫᱩᱨᱵᱷᱟᱜᱽᱭᱚ ᱨᱮᱭᱟᱜ ᱠᱟᱛᱷᱟ᱾ ᱟᱫᱚ ᱚᱱᱟᱛᱮ ᱟᱵᱚ ᱥᱟᱱᱟᱢ ᱠᱚ ᱡᱩᱢ ᱛᱟᱞᱟᱛᱤᱧ ᱢᱮᱱᱮᱜᱼᱟ, ᱛᱚ ᱵᱟᱹᱠᱤ ᱠᱚᱦᱚᱸ ᱟᱸᱡᱚᱢᱮᱜᱼᱟ ᱵᱚᱱ, ᱥᱟᱹᱨᱤᱭᱟᱜ ᱨᱮᱫᱚ ᱨᱚᱲ ᱦᱩᱭᱩᱜᱼᱟ ᱥᱟᱦᱟᱥ ᱠᱮ ᱥᱟᱛ᱾ ᱟᱵᱚ ᱥᱟᱞᱟᱜ ᱟᱭᱤᱱ ᱠᱟᱹᱱᱩᱱ ᱥᱚᱝᱵᱤᱫᱷᱟᱱ ᱡᱚᱛᱚᱣᱟᱜ ᱢᱮᱱᱟᱜᱼᱟ, ᱯᱩᱨᱟᱹ ᱰᱤᱴᱮᱞ ᱡᱚᱛᱚᱣᱟᱜ, ᱡᱮ ᱥᱟᱱᱛᱟᱲᱤ ᱵᱷᱟᱥᱟ ᱫᱚ ᱠᱮᱵᱚᱞ ᱥᱟᱞᱠᱷᱟᱱ ᱢᱩᱨᱢᱩ ᱜᱚᱢᱠᱮ ᱛᱤᱠᱤᱱ ᱜᱮ ᱱᱩᱠᱤᱱ ᱠᱤᱱ ᱡᱤᱛᱠᱟᱹᱨ ᱟᱠᱟᱫᱼᱟ᱾ ᱟᱨ ᱱᱩᱠᱤᱱᱟᱜ ᱡᱩᱫᱤ ᱚᱸᱰᱮ ᱠᱩᱴᱚᱱᱤᱛᱤ ᱵᱟᱝ ᱛᱟᱦᱮᱸ ᱠᱚᱜᱼᱟ ᱥᱮ, ᱱᱚᱣᱟ ᱵᱷᱟᱥᱟ ᱦᱚᱸ ᱜᱚᱡ ᱠᱚᱜᱼᱟ ᱦᱩᱱᱟᱹᱝ᱾ ᱛᱚ ᱚᱱᱠᱟᱱ ᱛᱟᱞᱟᱛᱮ ᱱᱚᱰᱮ ᱫᱚ ᱦᱩᱱᱟᱹᱝ ᱡᱮ ᱡᱟᱦᱟᱸ ᱨᱮᱦᱚᱸ ᱢᱟᱱᱮ ᱯᱷᱮᱢᱤᱞᱤ ᱛᱟᱞᱟ ᱨᱮᱦᱚᱸ ᱱᱚᱝᱠᱟᱱᱟᱜ ᱫᱚ ᱢᱟᱱᱟᱣ ᱞᱟᱹᱠᱛᱤᱭᱟ᱾ ᱱᱚᱣᱟ ᱡᱟᱦᱟᱸ ᱛᱮᱦᱮᱧᱟᱜ ᱦᱟᱥᱟ ᱵᱷᱟᱥᱟ ᱡᱤᱛᱠᱟᱹᱨ ᱢᱟᱦᱟ ᱨᱮᱭᱟᱜ ᱡᱟᱦᱟᱸ ᱱᱚᱣᱟ ᱟᱯᱰᱮᱴ ᱫᱚ ᱟᱹᱞᱤᱧ ᱱᱤᱭᱩᱡᱽ ᱛᱟᱞᱟᱛᱮ ᱪᱮ ᱯᱨᱮᱥ ᱢᱤᱰᱤᱭᱟ ᱠᱚᱦᱚᱸ ᱱᱚᱣᱟ ᱠᱚ ᱮᱢ ᱟᱠᱟᱱᱟ᱾ ᱟᱫᱚ ᱜᱟᱯᱟ ᱱᱟᱜ ᱱᱟᱯᱟᱭ ᱥᱟᱺᱦᱤᱡ ᱛᱮ ᱩᱱᱠᱩ ᱦᱚᱸᱠᱚ ᱰᱤᱠᱞᱟᱨᱟ ᱢᱮᱱᱛᱮ ᱟᱠᱚ ᱯᱟᱦᱴᱟ ᱥᱮᱫ ᱠᱷᱚᱱ ᱠᱚ ᱞᱟᱹᱭ ᱟᱠᱟᱫᱼᱟ᱾ ᱟᱫᱚ ᱠᱤ ᱵᱤᱨ ᱥᱚᱦᱤᱫ ᱥᱤᱫᱚ ᱢᱩᱨᱢᱩ ᱛᱤᱠᱤᱱ ᱩᱱᱟᱹᱜ ᱞᱟᱹᱲᱦᱟᱹᱭ ᱠᱟᱛᱮ ᱟᱵᱚ ᱡᱟᱦᱟᱸ ᱥᱟᱱᱛᱟᱞ ᱯᱟᱨᱜᱟᱱᱟ ᱠᱤᱱ ᱵᱮᱱᱟᱣ ᱠᱮᱜᱼᱟ, ᱟᱨ ᱡᱟᱦᱟᱸ SPT ᱠᱟᱹᱱᱩᱱ, ᱛᱚ ᱚᱱᱟ ᱞᱮᱠᱟᱛᱮ ᱟᱫᱚ ᱩᱱᱠᱤᱱ ᱡᱟᱦᱟᱸ ᱟᱠᱚᱨᱮᱱ ᱯᱷᱮᱢᱤᱞᱤ ᱫᱚ ᱱᱤᱛ ᱦᱚᱸ ᱨᱮᱸᱜᱮᱡ ᱚᱨᱮᱡ ᱨᱮᱜᱮ ᱢᱮᱱᱟᱜ ᱠᱚᱣᱟ, ᱨᱮᱡᱟ ᱠᱩᱞᱤ ᱠᱟᱹᱢᱤᱭᱮᱫᱼᱟ ᱠᱚ᱾ ᱟᱫᱚ ᱚᱱᱠᱟ ᱛᱩᱞᱩᱡ ᱛᱮ ᱜᱚᱢᱠᱮ ᱥᱟᱞᱠᱷᱟᱱ ᱢᱩᱨᱢᱩ ᱛᱤᱠᱤᱱ ᱪᱤᱱᱛᱟᱹ ᱠᱮᱜᱼᱟ ᱠᱤ ᱥᱚᱨᱠᱟᱨ ᱦᱚᱸ ᱱᱚᱣᱟ ᱵᱟᱠᱚ ᱪᱤᱱᱛᱟᱹ ᱞᱮᱫ ᱛᱟᱦᱮᱱ᱾ ᱟᱫᱚ ᱩᱱᱠᱤᱱ ᱞᱟᱹᱜᱤᱫ ᱛᱮ ᱡᱟᱦᱟᱸ ᱟᱠᱚᱣᱟᱜ ᱯᱷᱮᱢᱮᱞᱤ ᱪᱚᱲᱟᱜ ᱞᱟᱹᱜᱤᱫ ᱛᱮ, ᱛᱚ ᱵᱚᱨᱥᱚ ᱨᱮ 1 ᱠᱳᱴᱤ ᱴᱟᱠᱟ ᱠᱤ 1 ᱠᱚᱨᱳᱲ ᱴᱟᱠᱟ ᱡᱩᱫᱤ ᱟᱠᱚ ᱠᱚ ᱧᱟᱢᱟ, ᱤᱱᱟᱹ ᱠᱷᱟᱱ ᱟᱨᱟᱢ ᱥᱮ ᱟᱠᱚᱣᱟᱜ ᱚᱲᱟᱜ ᱯᱚᱨᱤᱵᱟᱨ ᱴᱷᱤᱠ ᱥᱮ ᱪᱟᱞᱟᱣ ᱫᱟᱲᱮᱭᱟᱜᱼᱟ, ᱛᱟᱠᱤ ᱩᱱᱠᱩ ᱫᱚ ᱢᱤᱢᱤᱫᱴᱟᱝ ᱤᱛᱤᱦᱟᱥ ᱠᱟᱱᱟ ᱠᱚ᱾ ᱞᱮᱠᱤᱱ ᱵᱟᱹᱠᱤ ᱠᱚᱣᱟᱜ ᱫᱚ, ᱩᱱᱠᱩᱣᱟᱜ ᱫᱚ ᱯᱷᱚᱸᱰ ᱪᱟᱞᱟᱜ ᱠᱟᱱᱟ, ᱢᱮᱱᱠᱷᱟᱱ ᱱᱩᱠᱤᱱᱟᱜ ᱪᱮ ᱡᱟᱦᱟᱸᱭ ᱥᱤᱫᱩ ᱢᱩᱨᱢᱩ ᱛᱤᱠᱤᱱᱟᱜ ᱫᱚ ᱚᱱᱟ ᱫᱚ ᱟᱠᱚ ᱯᱷᱮᱢᱮᱞᱤ ᱨᱮ ᱞᱟᱹᱜᱤᱫ ᱯᱷᱚᱸᱰ ᱜᱮ ᱵᱟᱹᱱᱩᱜ ᱟᱹᱱᱤᱡ᱾ ᱟᱫᱚ ᱚᱱᱟ ᱞᱮᱠᱟᱛᱮ ᱡᱟᱦᱟᱸ 100 ᱠᱳᱴᱤ ᱴᱟᱠᱟ ᱠᱚ ᱧᱟᱢ ᱢᱟ, ᱚᱱᱟ ᱨᱮᱭᱟᱜ ᱦᱚᱸ ᱟᱞᱮ ᱫᱟᱹᱵᱤ ᱞᱮ ᱥᱟᱢᱟᱝ ᱟᱠᱟᱫᱼᱟ᱾ ᱟᱫᱚ ᱴᱷᱤᱠ ᱜᱮᱭᱟ ᱜᱚᱢᱠᱮ, ᱱᱤᱱᱟᱹᱜ ᱫᱷᱟᱨᱟ ᱜᱮ, ᱡᱚᱦᱟᱨ᱾